ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱚᱱᱫᱮ ᱵᱷᱟᱨᱚᱛ ᱛᱟᱭᱚᱢ ᱚᱢᱨᱤᱛᱚ ᱵᱷᱟᱨᱚᱛ ᱮᱠᱥᱯᱨᱮᱥ ᱮ ᱧᱟᱢ ᱞᱟᱹᱜᱤᱫᱚᱜ ᱠᱟᱱᱟ ᱵᱟᱝᱞᱟ ᱜᱟᱯᱟᱱᱚᱜ ᱚᱡᱳᱫᱽᱫᱷᱟ ᱫᱷᱟᱢ ᱥᱴᱮᱥᱚᱱ ᱠᱷᱚᱱ ᱢᱟᱞᱫᱟ ᱴᱟᱣᱩᱱ ᱥᱟᱨ ᱮᱢ ᱵᱤᱥᱥᱮᱥᱥᱚᱨᱟᱭᱭᱟ ᱴᱟᱨᱢᱤᱱᱟᱞ᱾ ᱚᱢᱨᱤᱛ ᱵᱷᱟᱨᱚᱛ ᱮᱠᱥᱯᱨᱮᱥ ᱨᱮᱭᱟᱜ ᱡᱟᱛᱨᱟᱭ ᱩᱰᱷᱟᱹᱣ ᱥᱟᱹᱜᱩᱱᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱚᱡᱳᱫᱽᱫᱷᱟ ᱥᱴᱮᱥᱚᱱ ᱨᱮ ᱩᱱᱤ ᱫᱚ ᱛᱩᱨᱩᱭ ᱜᱚᱴᱟᱝ ᱵᱚᱱᱫᱮ ᱵᱷᱟᱨᱚᱛ ᱟᱨ ᱵᱟᱨᱭᱟ ᱚᱢᱨᱤᱛ ᱵᱷᱟᱨᱚᱛ ᱮᱠᱥᱯᱨᱮᱥ ᱨᱮᱱᱟᱜ ᱥᱚᱵᱩᱡ ᱥᱚᱝᱠᱮᱛ ᱮ ᱮᱢᱟ ᱢᱮᱱᱛᱮ ᱵᱟᱰᱟᱭ ᱟᱠᱟᱱᱟ᱾ ᱚᱡᱳᱫᱽᱫᱷᱟ ᱨᱮ ᱨᱟᱢ ᱢᱚᱱᱫᱤᱨ ᱩᱰᱷᱟᱹᱣ ᱥᱟᱹᱜᱩᱱ ᱨᱮᱱᱟᱜ ᱥᱟᱹᱛ ᱥᱟᱯᱲᱟᱣ ᱠᱟᱹᱢᱤ ᱠᱟᱡᱟᱠ ᱛᱮ ᱪᱟᱞᱟᱜ ᱠᱟᱱᱟ᱾ ᱜᱟᱯᱟ ᱢᱟᱨᱟᱝ ᱢᱚᱱᱛᱨᱤ ᱚᱸᱰᱮᱭ ᱥᱮᱱᱚᱜᱼᱟ᱾ ᱩᱛᱛᱚᱨ ᱯᱨᱚᱫᱮᱥ ᱨᱮ 15,000 ᱠᱟᱨᱳᱲ ᱴᱟᱠᱟ, 15,000 ᱠᱟᱨᱳᱲ ᱵᱮᱥᱤ ᱴᱟᱠᱟ ᱨᱮᱭᱟᱜ ᱟᱹᱰᱤ ᱟᱢᱫᱟ ᱩᱛᱱᱟᱹᱣ ᱟᱱᱟᱜ ᱯᱟᱱᱛᱷᱟᱭ ᱩᱰᱷᱟᱹᱣ ᱥᱟᱹᱜᱩᱱᱟ᱾ ᱚᱱᱟ ᱢᱩᱫᱽᱨᱮ ᱦᱮᱱᱟᱜ ᱟᱠᱟᱫᱼᱟ ᱚᱡᱳᱫᱽᱫᱷᱟ ᱨᱮᱞ ᱥᱴᱮᱥᱚᱱ ᱟᱨ ᱚᱡᱳᱫᱽᱫᱷᱟ ᱵᱤᱢᱟᱱ ᱵᱚᱱᱫᱚᱨ᱾ ᱚᱡᱳᱫᱽᱫᱷᱟ ᱥᱴᱮᱥᱚᱱ ᱨᱮᱱᱟᱜ ᱱᱟᱣᱟᱱ ᱧᱩᱛᱩᱢ ᱦᱩᱭ ᱟᱠᱟᱱᱟ ᱚᱡᱳᱫᱽᱫᱷᱟ ᱫᱷᱟᱢ ᱡᱚᱝᱥᱚᱱ᱾ ᱩᱛᱛᱚᱨ ᱯᱩᱨᱩᱵ ᱱᱟᱠᱷᱟ ᱨᱮ ᱛᱷᱟᱭᱤ ᱥᱩᱞᱩᱠ, ᱱᱤᱨᱟᱹᱭ ᱥᱮ ᱥᱟᱱᱛᱤ ᱨᱮᱱᱟᱜ ᱡᱚᱥ ᱨᱮ ᱠᱮᱱᱫᱨᱚ ᱫᱚ ᱚᱥᱚᱢ ᱥᱚᱨᱠᱟᱨ ᱟᱨ ᱤᱭᱩᱱᱟᱭᱴᱮᱰ ᱯᱷᱨᱚᱱᱴ ᱚᱯᱷ ᱚᱥᱚᱢ, ᱟᱞᱯᱷᱟ, ᱢᱩᱫᱽᱨᱮ ᱛᱮᱦᱮᱧ ᱢᱤᱫᱴᱟᱝ ᱪᱩᱠᱛᱟᱹ ᱥᱩᱦᱤ ᱛᱚᱯᱚᱞᱚᱜ ᱨᱮᱱᱟᱜ ᱠᱟᱛᱷᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱥᱮᱴᱮᱨ ᱛᱟᱦᱮᱱ ᱨᱮ ᱟᱞᱯᱷᱟ ᱨᱮᱱ ᱚᱨᱚᱵᱤᱱᱫ ᱨᱟᱡᱽᱠᱷᱳᱣᱟ ᱟᱹᱭᱩᱨ ᱛᱮᱱᱟᱜ ᱢᱟᱲᱛᱮ ᱫᱚᱞ ᱥᱟᱶᱛᱮ ᱠᱮᱱᱫᱨᱚ ᱟᱨ ᱚᱥᱚᱢ ᱥᱚᱨᱠᱟᱨᱟᱜ ᱪᱩᱠᱛᱟᱹ ᱦᱩᱭᱩᱜ ᱨᱮᱱᱟᱜ ᱠᱟᱛᱷᱟ᱾ ᱛᱚᱯᱚᱥᱤᱞᱤ ᱡᱟᱹᱛᱤ ᱟᱨ ᱩᱯᱚᱡᱟᱹᱛᱤ ᱜᱟᱛᱟᱠ ᱨᱤᱱ ᱯᱟᱹᱴᱷᱩᱣᱟᱹ ᱠᱚ ᱡᱟᱛᱮ IIT ᱞᱮᱠᱟᱱ ᱥᱮᱪᱮᱫ ᱛᱟᱞᱢᱟ ᱨᱮ ᱠᱚ ᱵᱷᱚᱨᱛᱤ ᱫᱟᱲᱮᱭᱟᱜ ᱢᱟ, ᱚᱱᱟ ᱞᱟᱹᱜᱤᱫ ᱛᱮ ᱯᱚᱱᱚᱛ ᱥᱚᱨᱠᱟᱨ ᱵᱤᱥᱮᱥ ᱛᱟᱹᱞᱤᱢ ᱮᱢᱚᱜ ᱠᱟᱹᱢᱤ ᱯᱟᱱᱛᱷᱟᱭ ᱪᱟᱹᱞᱩ ᱞᱟᱹᱜᱤᱫᱚᱜ ᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱹᱰᱤ ᱩᱥᱟᱹᱨᱟ ᱜᱮ ᱦᱟᱸᱜ ᱱᱚᱣᱟ ᱯᱟᱱᱛᱷᱟ ᱨᱮᱱᱟᱜ ᱮ ᱩᱰᱷᱟᱹᱣ ᱥᱟᱹᱜᱩᱱᱟ ᱢᱮᱱᱛᱮ ᱠᱷᱚᱵᱚᱨ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱭᱟᱝᱚᱜ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱤᱥᱩᱣᱟᱹ ᱠᱚ ᱥᱟᱶᱛᱮ ᱵᱷᱟᱜᱽ ᱦᱟᱹᱴᱤᱧᱟ᱾ ᱱᱚᱣᱟ ᱫᱚ ᱪᱟᱸᱫᱳᱠᱤᱭᱟᱹ ᱵᱮᱛᱟᱨ ᱟᱠᱷᱲᱟ ᱨᱮᱭᱟᱜ 108 ᱛᱚᱢᱚ ᱯᱚᱨᱵᱚ᱾ ᱟᱠᱷᱲᱟ ᱫᱚ ᱟᱠᱟᱥᱵᱟᱱᱤ ᱟᱨ ᱴᱤᱵᱷᱤ ᱨᱮᱭᱟᱜ ᱡᱷᱚᱛᱚᱢ ᱪᱮᱱᱮᱞ ᱨᱮ ᱵᱟᱹᱥᱭᱟᱹᱢ 11 ᱴᱟᱲᱟᱝ ᱥᱮᱫ ᱛᱮ ᱟᱸᱡᱚᱢ ᱧᱟᱢᱚᱜᱼᱟ᱾ ᱦᱤᱱᱫᱤ ᱛᱮ ᱩᱪᱷᱟᱹᱱ ᱛᱟᱭᱚᱢ ᱜᱮ ᱟᱧᱪᱚᱞᱤᱠ ᱵᱷᱟᱥᱟ ᱛᱮ ᱩᱪᱷᱟᱹᱱᱚᱜᱼᱟ᱾ ᱨᱟᱥᱴᱨᱤᱭᱚ ᱠᱨᱤᱥᱤ ᱵᱤᱠᱟᱥ ᱡᱳᱡᱚᱱᱟ ᱥᱩᱥᱟᱹᱨ ᱨᱮ ᱥᱟᱯᱷᱚᱞᱞᱚ ᱨᱮᱱᱟᱜ ᱥᱤᱠᱨᱤᱛᱤ ᱞᱮᱠᱟᱛᱮ ᱠᱮᱱᱫᱨᱚ ᱫᱚ ᱯᱚᱥᱪᱤᱢ ᱵᱚᱝᱜᱚ ᱯᱚᱱᱚᱛ ᱵᱤᱥᱮᱥ ᱤᱱᱥᱮᱱᱴᱤᱵᱷ ᱮ ᱮᱢᱟᱭ ᱞᱟᱹᱜᱤᱫᱚᱜ ᱠᱟᱱᱟ᱾ ᱱᱚᱣᱟ ᱞᱟᱦᱟ ᱟᱹᱰᱤ ᱫᱷᱟᱣ ᱠᱮᱱᱫᱨᱤᱭᱚ ᱥᱚᱨᱠᱟᱨᱟᱜ ᱠᱨᱤᱥᱤ ᱠᱚᱨᱢᱚᱱ ᱥᱤᱨᱯᱟᱹ ᱯᱚᱱᱚᱛ ᱮ ᱧᱟᱢ ᱟᱠᱟᱫᱟ, ᱛᱚᱵᱮ ᱠᱨᱤᱥᱤ ᱯᱚᱨᱤᱠᱟᱴᱷᱟᱢᱳ ᱩᱛᱱᱟᱹᱣ ᱠᱷᱮᱛᱨᱚ ᱨᱮ ᱠᱮᱱᱫᱨᱚ ᱱᱚᱣᱟ ᱜᱮ ᱯᱩᱭᱞᱩ ᱯᱚᱱᱚᱛ ᱨᱮ ᱞᱟᱹᱜᱤᱫ ᱛᱮ ᱤᱱᱥᱮᱱᱴᱤᱵᱷ ᱦᱤᱥᱟᱹᱵ ᱛᱮ ᱵᱤᱥᱮᱥ ᱠᱟᱹᱣᱰᱤ ᱵᱟᱠᱷᱨᱟ ᱞᱟᱹᱜᱤᱫᱚᱜ ᱠᱟᱱᱟ ᱢᱮᱱᱛᱮ ᱯᱨᱚᱥᱟᱥᱚᱱᱤᱠ ᱠᱷᱚᱵᱚᱨ ᱨᱮ ᱵᱟᱰᱟᱭ ᱟᱠᱟᱱᱟ᱾ ᱫᱤᱥᱚᱢ ᱨᱮ ᱯᱷᱮᱨ ᱠᱟᱹᱴᱤᱡ ᱠᱟᱹᱴᱤᱡ ᱛᱮ ᱠᱳᱨᱳᱱᱟ ᱪᱷᱟᱨᱟᱣᱚᱜ ᱠᱟᱱᱟ᱾ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 798 ᱡᱚᱱᱟ ᱠᱚ ᱞᱚᱦᱚ ᱡᱩᱨᱤ ᱟᱠᱟᱱᱟ ᱢᱮᱱᱛᱮ ᱥᱟᱥᱛᱷᱚ ᱢᱚᱱᱛᱨᱚᱠ ᱮ ᱥᱚᱫᱚᱨ ᱟᱠᱟᱫᱟ᱾ ᱜᱚᱡ ᱟᱠᱟᱱᱟ ᱠᱚ ᱢᱚᱬᱮ ᱦᱚᱲ᱾ ᱱᱤᱛ ᱦᱟᱹᱵᱤᱡ ᱛᱮ 157 ᱡᱚᱱᱟ ᱦᱟᱜ ᱱᱚᱢᱩᱱᱟ ᱨᱮ ᱢᱤᱞᱟᱹᱣ ᱟᱠᱟᱱᱟ ᱠᱳᱨᱳᱱᱟ ᱨᱮᱱᱟᱜ ᱱᱟᱣᱟᱱ ᱥᱟᱵ ᱵᱷᱮᱨᱤᱭᱮᱱᱴ JN.1᱾ ᱯᱟᱧᱡᱟᱵᱽ ᱨᱮᱭᱟᱜ ᱚᱢᱨᱤᱛᱥᱚᱨ ᱨᱮ ᱢᱟᱫᱚᱠ ᱟᱛᱮᱫ ᱢᱤᱫᱴᱟᱝ ᱯᱟᱠᱤᱥᱛᱟᱱᱤ ᱰᱨᱳᱱ ᱧᱟᱢ ᱟᱠᱟᱱᱟ᱾ BSF ᱟᱨ ᱯᱚᱱᱚᱛ ᱯᱩᱞᱤᱥᱟᱜ ᱡᱩᱢᱤᱫ ᱡᱟᱨᱯᱟ ᱛᱮ ᱨᱳᱱᱟᱱᱛᱣᱟᱞᱟ ᱟᱛᱳ ᱨᱮ ᱱᱚᱣᱟ ᱰᱨᱳᱱ ᱫᱚ ᱧᱟᱢ ᱟᱠᱟᱱᱟ᱾ ᱥᱤᱢᱟᱹ ᱱᱟᱠᱷᱟ ᱦᱟᱱᱟ ᱥᱟᱦᱟ ᱠᱷᱚᱱ ᱢᱟᱫᱚᱠ ᱯᱟᱡᱟᱨ ᱞᱟᱹᱜᱤᱫ ᱛᱮ ᱪᱤᱱ ᱨᱮᱱᱟᱜ ᱛᱮᱭᱟᱨ ᱚᱱᱟ ᱰᱨᱳᱱ ᱫᱚ ᱵᱮᱣᱦᱟᱨ ᱦᱩᱭᱩᱜ ᱠᱟᱱ ᱛᱟᱦᱮᱸᱫ᱾ ᱱᱚᱣᱟ ᱞᱟᱦᱟ ᱦᱚᱸ ᱛᱚᱨᱚᱱ ᱛᱟᱨᱚᱱ ᱡᱮᱞᱟ ᱢᱟᱨᱤᱠ ᱠᱟᱢᱵᱳ ᱟᱛᱳ ᱥᱩᱨ ᱢᱤᱫᱴᱟᱝ ᱢᱟᱴᱷ ᱠᱷᱚᱱ ᱪᱤᱱ ᱨᱮᱱᱟᱜ ᱛᱮᱭᱟᱨ ᱢᱤᱫᱴᱟᱝ ᱰᱨᱳᱱ ᱩᱫᱽᱫᱷᱟᱹᱨ ᱞᱮᱱ ᱛᱟᱦᱮᱸᱫ᱾ ᱢᱮᱞᱵᱳᱨᱱ ᱨᱮ ᱦᱩᱭᱮᱱ ᱫᱚᱥᱟᱨ ᱠᱨᱤᱠᱮᱴ ᱴᱮᱥᱴ ᱨᱮ ᱚᱥᱴᱨᱮᱞᱤᱭᱟ ᱫᱚ 79 ᱨᱟᱱ ᱛᱮ ᱯᱟᱠᱤᱥᱛᱟᱱ ᱦᱟᱨᱟᱣ ᱠᱟᱛᱮ ᱯᱮ ᱢᱮᱪᱟᱜ ᱥᱤᱨᱤᱡᱽ ᱨᱮ 2-0 ᱛᱮ ᱞᱟᱦᱟ ᱠᱟᱛᱮ ᱥᱤᱨᱤᱡᱽ ᱡᱤᱛᱠᱟᱹᱨ ᱮ ᱱᱤᱥᱪᱤᱛ ᱠᱮᱫᱟ᱾ ᱢᱩᱪᱟᱹᱫ ᱢᱮᱪ ᱫᱚ ᱦᱩᱭᱩᱜᱼᱟ 3 ᱡᱟᱱᱩᱣᱟᱨᱤ ᱥᱤᱰᱱᱤ ᱨᱮ᱾ ᱥᱮᱧᱪᱩᱨᱤᱭᱟᱱ ᱨᱮᱭᱟᱜ ᱥᱩᱯᱟᱨ ᱥᱯᱳᱨᱴ ᱯᱟᱨᱠ ᱨᱮ ᱦᱚᱞ ᱨᱮ ᱦᱩᱭᱮᱱ ᱯᱩᱭᱞᱩ ᱴᱮᱥᱴ ᱢᱮᱪ ᱨᱮ ᱫᱚᱠᱠᱷᱤᱱ ᱟᱯᱷᱨᱤᱠᱟ ᱫᱚ ᱯᱩᱭᱞᱩ ᱯᱟᱹᱨᱤ ᱟᱨ 32 ᱨᱟᱱ ᱛᱮ ᱵᱷᱟᱨᱚᱛ ᱦᱟᱨᱟᱣ ᱠᱟᱛᱮ ᱵᱟᱨ ᱢᱮᱪᱟᱜ ᱴᱮᱥᱴ ᱥᱤᱨᱤᱡᱽ ᱨᱮ 1-0 ᱛᱮᱭ ᱞᱟᱦᱟ ᱟᱠᱟᱱᱟ᱾ ᱥᱤᱨᱤᱡᱽ ᱨᱮᱭᱟᱜ ᱫᱚᱥᱟᱨ ᱴᱮᱥᱴ ᱢᱮᱪ ᱫᱚ 3 ᱡᱟᱱᱩᱣᱟᱨᱤ ᱠᱮᱯ ᱴᱟᱣᱩᱱ ᱨᱮ ᱦᱩᱭᱩᱜᱼᱟ᱾ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱦᱩᱭᱮᱱ ᱛᱤᱨᱞᱟᱹ ᱠᱚᱣᱟᱜ ᱢᱤᱫ ᱢᱟᱦᱟᱨᱤ ᱠᱨᱤᱠᱮᱴ ᱨᱮᱭᱟᱜ ᱯᱮ ᱢᱮᱪᱟᱜ ᱥᱤᱨᱤᱡᱽ ᱨᱮᱭᱟᱜ ᱯᱩᱭᱞᱩ ᱢᱮᱪ ᱨᱮ ᱚᱥᱴᱨᱮᱞᱤᱭᱟ ᱫᱚ 6 ᱩᱭᱠᱮᱴ ᱛᱮ ᱵᱷᱟᱨᱚᱛ ᱮ ᱦᱟᱨᱟᱣ ᱟᱠᱟᱫᱮᱭᱟ᱾ ᱥᱤᱨᱤᱡᱽ ᱨᱮᱭᱟᱜ ᱫᱚᱥᱟᱨ ᱢᱮᱪ ᱫᱚ ᱚᱸᱰᱮ ᱜᱮ ᱜᱟᱯᱟ ᱦᱩᱭᱩᱜᱼᱟ᱾ ᱟᱠᱟᱥᱵᱟᱱᱤ ᱨᱮᱱ ᱢᱟᱨᱮᱱ ᱠᱷᱚᱵᱚᱨᱤᱭᱟᱹ ᱫᱮᱵᱽᱡᱟᱱᱤ ᱨᱟᱭ ᱫᱚ ᱢᱟᱦᱫᱮᱨᱚᱜ ᱮ ᱜᱩᱨ ᱮᱱᱟ᱾ ᱩᱢᱮᱨ ᱦᱩᱭ ᱞᱮᱱ ᱛᱟᱭᱟ 56 ᱥᱮᱨᱢᱟ᱾ ᱩᱱᱤ ᱫᱚ ᱟᱞᱯᱷᱟ ᱱᱤᱭᱩᱡᱽ ᱟᱨ ᱛᱟᱨᱟ ᱱᱤᱭᱩᱡᱽ ᱨᱮᱦᱚᱸ ᱠᱷᱚᱵᱚᱨᱤᱭᱟᱹ ᱞᱮᱠᱟᱛᱮᱭ ᱠᱟᱹᱢᱤ ᱟᱠᱟᱫᱟ᱾ ᱩᱱᱤᱭᱟᱜ ᱜᱩᱨ ᱨᱮ ᱠᱷᱚᱵᱚᱨ ᱵᱤᱵᱷᱟᱜᱽ ᱜᱟᱹᱦᱤᱨ ᱫᱩᱠ ᱮ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱩᱨᱩᱢ ᱡᱟᱜ ᱥᱮᱨᱮᱧ, ᱥᱮᱨᱮᱧ ᱮᱫᱟᱭ ᱯᱷᱤᱞᱤᱯ ᱢᱟᱨᱰᱤ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ, ᱡᱟᱯᱟ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ, ᱡᱟᱯᱟ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ᱾ ᱫᱩᱨᱩᱢᱡᱟᱜ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱧᱩᱢ ᱩᱨᱩᱢ ᱚᱱᱚᱞᱤᱭᱟᱹ ᱵᱳᱭᱫᱚᱱᱟᱛᱷ ᱢᱟᱱᱰᱤ ᱵᱟᱵᱚᱛ ᱛᱷᱩᱛᱤ, ᱛᱷᱩᱛᱤᱭᱮᱫᱟᱭ ᱨᱩᱯᱪᱟᱸᱫᱽ ᱦᱟᱸᱥᱫᱟ᱾ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱽᱱᱤᱯᱩᱨ ᱡᱮᱞᱟ ᱨᱮᱱᱟᱜ ᱵᱤᱱᱯᱩᱨ ᱛᱷᱟᱱᱟ ᱵᱮᱱᱟ ᱪᱟᱯᱲᱟᱹ ᱟᱹᱛᱩ᱾ ᱵᱤᱱᱯᱩᱨ ᱠᱷᱚᱱ ᱫᱚ ᱟᱹᱰᱤ ᱥᱟᱺᱜᱤᱧᱟ, ᱨᱟᱢᱜᱚᱲ ᱠᱷᱚᱱ ᱥᱩᱨᱩᱜᱼᱟ᱾ ᱱᱮᱛᱟᱨ ᱫᱚ ᱡᱷᱟᱲᱜᱨᱟᱢ ᱡᱮᱞᱟ ᱟᱨ ᱛᱷᱟᱱᱟ ᱫᱚ ᱨᱟᱢᱜᱚᱲ ᱠᱟᱱᱟ᱾ ᱚᱸᱰᱮ ᱜᱮ ᱵᱳᱭᱫᱚᱱᱟᱛᱷ ᱢᱟᱱᱰᱤᱭᱟᱜ ᱡᱟᱱᱟᱢ ᱫᱚ᱾ ᱡᱟᱱᱟᱢ ᱢᱟᱦᱟ ᱫᱚ 1/10/1942᱾ ᱟᱯᱟᱛ ᱧᱩᱛᱩᱢ ᱫᱚ ᱵᱟᱵᱩᱞᱟᱞ ᱢᱟᱱᱰᱤ ᱟᱨ ᱮᱸᱜᱟᱛ ᱫᱚ ᱥᱚᱞᱢᱟ᱾ ᱵᱳᱭᱫᱚᱱᱟᱛᱷ ᱫᱚ ᱯᱩᱱ ᱵᱚᱭᱦᱟ ᱢᱤᱥᱮᱨᱟ ᱠᱚᱨᱮᱱ ᱦᱩᱰᱤᱧ ᱩᱛᱟᱹᱨᱤᱡ᱾ ᱫᱟᱹᱭ ᱥᱩᱠᱷᱤ ᱫᱚ ᱡᱚᱛᱚ ᱠᱷᱚᱱᱮ ᱢᱟᱨᱟᱝᱟ᱾ ᱚᱱᱟ ᱠᱟᱛᱮ ᱫᱟᱫᱟ ᱛᱟᱹᱠᱤᱱ ᱢᱩᱪᱤᱨᱟᱢ ᱟᱨ ᱵᱟᱥᱩᱫᱮᱵ᱾ ᱵᱳᱭᱫᱚᱱᱟᱛᱷ ᱫᱚ ᱵᱩᱫᱽᱲᱩ ᱦᱚᱸᱠᱚ ᱢᱮᱛᱟᱭᱟ᱾ ᱫᱟᱹᱭ ᱥᱩᱠᱷᱤ ᱫᱚ ᱥᱟᱨᱮᱝᱜᱟ ᱥᱩᱨ ᱵᱩᱞᱟᱹᱱᱯᱩᱨ ᱟᱛᱩ ᱨᱮ, ᱚᱸᱰᱮ ᱜᱮᱠᱚ ᱜᱚᱝ ᱟᱠᱟᱫᱮᱭᱟ᱾ ᱫᱟᱫᱟ ᱵᱟᱥᱩᱫᱮᱵ ᱫᱚ ᱟᱡ ᱞᱮᱠᱟᱜᱮ ᱠᱷᱚᱲᱚᱜᱽᱯᱩᱨ ᱱᱟᱜᱟᱨ ᱨᱮ ᱨᱮᱞ ᱠᱟᱨᱠᱷᱟᱱᱟ ᱨᱮᱭ ᱠᱟᱹᱢᱤ ᱠᱟᱱ ᱛᱟᱦᱮᱸ ᱠᱟᱱᱟ᱾ ᱱᱮᱛᱟᱨ ᱫᱚ ᱡᱤᱨᱟᱹᱣ ᱟᱠᱟᱱᱟ᱾ ᱢᱤᱫ ᱵᱚᱭᱦᱟ ᱢᱩᱪᱤᱨᱟᱢ ᱜᱮ ᱪᱟᱥᱵᱟᱥ ᱠᱚᱭ ᱧᱮᱞ ᱛᱟᱠᱚᱣᱟ᱾ ᱵᱳᱭᱫᱚᱱᱟᱛᱷ ᱵᱟᱵᱩᱣᱟᱜ ᱮᱛᱚᱦᱚᱵ ᱥᱮᱪᱮᱫ ᱫᱚ ᱟᱛᱩ ᱥᱠᱩᱞ, ᱢᱮᱱᱫᱚ ᱵᱮᱱᱟ ᱪᱟᱯᱲᱟ ᱯᱨᱟᱭᱢᱟᱨᱤ ᱥᱠᱩᱞ ᱨᱮ ᱦᱩᱭ ᱞᱮᱱᱟ᱾ ᱚᱞ ᱯᱟᱲᱦᱟᱣ ᱨᱮ ᱟᱹᱰᱤ ᱵᱮᱥ ᱮ ᱛᱟᱦᱮᱸ ᱠᱟᱱᱟ᱾ ᱟᱫᱚ ᱪᱷᱟᱛᱨᱚ ᱵᱨᱤᱛᱛᱤ ᱵᱤᱰᱟᱹᱣ ᱮ ᱮᱢ ᱠᱮᱫᱟ ᱟᱨ ᱧᱟᱢ ᱦᱚᱸᱭ ᱧᱟᱢ ᱠᱮᱫᱟ᱾ ᱟᱫᱚ ᱨᱟᱢᱜᱚᱲ ᱢᱳᱠᱠᱷᱚᱫᱟ ᱥᱩᱱᱫᱚᱨᱤ ᱦᱟᱭ ᱥᱠᱩᱞ, ᱱᱮᱛᱟᱨ ᱫᱚ HS ᱟᱠᱟᱱᱟ, ᱚᱸᱰᱮ ᱠᱚ ᱵᱷᱚᱨᱛᱤ ᱠᱮᱫᱮᱭᱟ᱾ ᱟᱨ ᱚᱸᱰᱮ ᱠᱷᱚᱱ ᱜᱮ 1962 ᱥᱟᱞ ᱨᱮ HS ᱮ ᱯᱟᱥ ᱠᱮᱫᱟ᱾ ᱛᱟᱭᱚᱢ ᱫᱚ ᱠᱷᱚᱨᱪᱟ ᱠᱚ ᱵᱟᱝ ᱠᱩᱞᱤᱭᱟᱹᱣ ᱞᱮᱱᱛᱮ ᱯᱟᱲᱦᱟᱣ ᱫᱚᱭ ᱢᱩᱪᱟᱹᱫ ᱠᱮᱫᱟ ᱟᱨ ᱠᱷᱚᱲᱚᱜᱽᱯᱩᱨ ᱨᱮᱞ ᱠᱟᱨᱠᱷᱟᱱᱟ ᱨᱮ ᱮᱠᱴ ᱮᱯᱨᱮᱱᱴᱤᱥ B ᱞᱮᱠᱟᱛᱮ 1963 ᱥᱟᱞ ᱨᱮᱭ ᱵᱚᱞᱚᱭᱮᱱᱟ᱾ ᱟᱨ ᱚᱸᱰᱮ ᱜᱮ ᱮᱯᱨᱮᱱᱴᱤᱥᱥᱤᱯ ᱢᱩᱪᱟᱹᱫ ᱛᱟᱭᱱᱚᱢ ᱪᱟᱹᱠᱨᱤ ᱠᱟᱛᱮ ᱥᱤᱱᱤᱭᱟᱨ ᱥᱮᱠᱥᱚᱱ ᱤᱧᱡᱤᱱᱤᱭᱟᱨ ᱞᱮᱠᱟᱛᱮ 2002 ᱥᱟᱞ ᱨᱮᱭ ᱡᱤᱨᱟᱹᱣ ᱟᱠᱟᱱᱟ᱾ ᱵᱳᱭᱫᱚᱱᱟᱛᱷ ᱵᱟᱹᱵᱩ ᱫᱚ ᱠᱟᱹᱴᱤᱡ ᱩᱢᱮᱨ ᱠᱷᱚᱱ ᱜᱮ ᱟᱹᱰᱤ ᱥᱟᱯᱷᱟ ᱢᱚᱱᱟᱱ ᱦᱚᱲ ᱛᱟᱦᱮᱸ ᱠᱟᱱᱟ᱾ ᱥᱟᱱᱛᱟᱲᱤ ᱯᱟᱹᱨᱥᱤ, ᱥᱚᱢᱟᱡᱽ ᱟᱨ ᱟᱹᱨᱤᱪᱟᱹᱞᱤ ᱟᱹᱰᱤᱭ ᱠᱩᱥᱤᱭᱟᱜ ᱠᱟᱱ ᱛᱟᱦᱮᱸ ᱠᱟᱱᱟ᱾ ᱫᱟᱫᱟ ᱢᱩᱪᱤᱨᱟᱢ ᱫᱚ ᱟᱹᱰᱤ ᱨᱩᱥᱤᱠᱟ ᱦᱚᱲᱮ ᱛᱟᱦᱮᱸ ᱠᱟᱱᱟ᱾ ᱩᱱᱤ ᱛᱟᱭᱚᱢ ᱛᱮᱜᱮ ᱵᱳᱭᱫᱚ ᱵᱟᱹᱵᱩ ᱫᱚ ᱮᱱᱮᱡ ᱥᱮᱨᱮᱧ ᱠᱚᱭ ᱥᱮᱬᱟ ᱞᱮᱫᱟ᱾ ᱚᱱᱚᱞᱤᱭᱟᱹ ᱢᱚᱱᱮ ᱦᱚᱸ ᱨᱟᱢᱜᱚᱲ ᱥᱠᱩᱞ ᱯᱟᱲᱦᱟᱜ ᱚᱠᱛᱚ ᱠᱷᱚᱱ ᱜᱮ ᱯᱷᱩᱴᱟᱹᱣ ᱨᱟᱠᱟᱵ ᱞᱮᱱ ᱛᱟᱭᱟ᱾ ᱥᱠᱩᱞ ᱨᱮᱭᱟᱜ ᱥᱮᱨᱢᱟᱠᱤᱭᱟᱹ ᱢᱮᱜᱟᱡᱤᱱ ᱚᱝᱠᱩᱨ ᱨᱮᱜᱮ ᱟᱭᱟᱜ ᱯᱳᱭᱞᱳ ᱚᱱᱚᱬᱦᱮ ᱡᱤᱭᱚᱱ ᱰᱷᱚᱸᱜᱟ ᱫᱚ 1961 ᱥᱟᱞ ᱨᱮ ᱪᱷᱟᱯᱟ ᱥᱚᱫᱚᱨ ᱞᱮᱱᱟ᱾ ᱟᱫᱚ ᱟᱹᱰᱤ ᱨᱟᱹᱥᱠᱟᱹᱭ ᱟᱴᱠᱟᱨ ᱠᱮᱫᱟ ᱟᱨ ᱚᱞᱚᱜ ᱵᱷᱮᱫ ᱨᱮᱜᱮᱭ ᱛᱟᱦᱮᱸᱭᱮᱱᱟ᱾ ᱟᱡ ᱪᱟᱹᱠᱨᱤ ᱵᱚᱞᱚᱜ ᱚᱠᱛᱚ ᱠᱷᱚᱱ ᱜᱮ ᱩᱲᱤᱥᱥᱟ ᱨᱮᱫᱚ ᱚᱞᱪᱤᱠᱤ ᱞᱟᱲᱟᱣᱱᱟ ᱮᱦᱚᱵ ᱞᱮᱱᱟ ᱟᱨ ᱵᱮᱝᱜᱚᱞ ᱯᱚᱱᱚᱛ ᱨᱮᱦᱚᱸ ᱚᱱᱟ ᱨᱮᱭᱟᱜ ᱛᱟᱨᱟᱥ ᱫᱚ ᱛᱟᱨᱥᱮ ᱞᱮᱱᱟ᱾ ᱟᱫᱚ ᱯᱚᱨᱢᱮᱥᱣᱚᱨ ᱵᱟᱥᱠᱮ ᱧᱩᱛᱩᱢᱟᱱ ᱢᱤᱫ ᱦᱚᱲ ᱜᱟᱛᱮ ᱠᱷᱚᱲᱚᱜᱽᱯᱩᱨ ᱨᱮᱞ ᱠᱟᱨᱠᱷᱟᱱᱟ ᱨᱮᱜᱮᱭ ᱠᱟᱹᱢᱤ ᱠᱟᱱ ᱛᱟᱦᱮᱸ ᱠᱟᱱᱟ᱾ ᱩᱱᱤ ᱫᱚ ᱩᱲᱤᱥᱥᱟ ᱯᱚᱱᱚᱛ ᱨᱟᱭᱨᱚᱝᱯᱩᱨ ᱥᱩᱨ ᱨᱮᱱ ᱜᱮ ᱦᱚᱲ ᱠᱟᱱᱟᱭ᱾ ᱩᱱᱤ ᱴᱷᱮᱱ ᱚᱞᱪᱤᱠᱤ ᱟᱨ ᱥᱮᱢᱞᱮᱫ ᱵᱟᱵᱚᱫ ᱟᱭᱢᱟ ᱠᱟᱛᱷᱟᱭ ᱵᱟᱰᱟᱭ ᱠᱮᱫᱟ᱾ ᱩᱱᱤ ᱴᱷᱮᱱ ᱜᱮ ᱯᱳᱭᱞᱳ ᱚᱞᱪᱤᱠᱤ ᱦᱚᱨᱚᱯ ᱛᱮᱱᱟᱜ ᱯᱚᱛᱨᱤᱠᱟ ᱥᱟᱜᱮᱱ ᱥᱟᱠᱟᱢ ᱫᱚᱭ ᱧᱟᱢ ᱠᱮᱫᱟ᱾ ᱩᱱᱫᱚ ᱚᱞᱪᱤᱠᱤ ᱟᱠᱷᱚᱨ ᱞᱟᱛᱟᱨ ᱛᱮ ᱵᱟᱝᱞᱟ ᱛᱮᱦᱚᱸ ᱜᱟᱵᱟᱱ ᱥᱟᱞᱟᱜ ᱚᱞ ᱛᱟᱦᱮᱸ ᱠᱟᱱᱟ᱾ ᱵᱳᱭᱫᱚᱱᱟᱛᱷ ᱵᱟᱹᱵᱩ ᱫᱚ ᱚᱱᱟ ᱧᱮᱞᱛᱮ ᱟᱹᱰᱤᱭ ᱨᱟᱹᱥᱠᱟᱹᱭᱮᱱᱟ ᱟᱨ ᱚᱱᱟ ᱧᱮᱞ ᱧᱮᱞ ᱛᱮᱜᱮ ᱚᱞᱪᱤᱠᱤ ᱦᱚᱸᱭ ᱥᱮᱬᱟ ᱩᱛᱟᱹᱨ ᱠᱮᱫᱟ᱾ ᱟᱫᱚ ᱥᱟᱜᱮᱱ ᱥᱟᱠᱟᱢ ᱨᱮᱫᱚ ᱞᱮᱛᱟᱲ ᱯᱟᱯᱟᱲᱦᱟᱣᱤᱡ ᱞᱮᱠᱟᱛᱮ ᱩᱱ ᱠᱷᱚᱱ ᱜᱮᱭ ᱦᱩᱭᱮᱱᱟ ᱟᱨ ᱟᱡ ᱦᱚᱸ ᱞᱮᱛᱟᱲ ᱜᱮ ᱚᱞ ᱵᱷᱮᱫ ᱨᱮᱭ ᱛᱟᱦᱮᱸᱭᱮᱱᱟ᱾ ᱫᱷᱚᱨᱚᱢ ᱥᱤᱨᱡᱚᱱ ᱧᱩᱛᱩᱢ ᱛᱮ ᱟᱭᱟᱜ ᱯᱳᱭᱞᱳ ᱚᱱᱚᱬᱦᱮ 1966 ᱥᱟᱞ ᱨᱮ ᱥᱟᱜᱮᱱ ᱥᱟᱠᱟᱢ ᱨᱮ ᱪᱷᱟᱯᱟᱭᱮᱱᱟ᱾ ᱚᱱᱟ ᱠᱟᱛᱮ ᱟᱭᱢᱟ ᱩᱛᱟᱹᱨ᱾ ᱚᱞᱪᱤᱠᱤ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩ ᱜᱮ ᱥᱟᱶᱦᱮᱫ ᱨᱮᱱ ᱜᱩᱨᱩ ᱞᱮᱠᱟᱛᱮᱭ ᱦᱟᱛᱟᱣ ᱠᱮᱫᱮᱭᱟ, ᱢᱮᱱᱠᱷᱟᱱ ᱧᱟᱯᱟᱢ ᱜᱮ ᱵᱟᱝ ᱦᱩᱭ ᱞᱮᱱ ᱛᱟᱦᱮᱸ ᱠᱟᱱᱟ᱾ 1966 ᱥᱟᱞ ᱨᱮᱜᱮ ᱩᱲᱤᱥᱥᱟ ᱥᱮᱢᱞᱮᱫ ᱨᱮᱭᱟᱜ ᱛᱟᱞᱟ ᱥᱮᱨᱢᱟᱠᱤᱭᱟᱹ ᱥᱮᱱᱮᱞᱮᱫ ᱨᱟᱭᱨᱚᱝᱯᱩᱨ ᱨᱮᱜᱮ ᱠᱚ ᱫᱚᱦᱚ ᱠᱮᱫᱟ᱾ ᱵᱳᱭᱫᱚᱱᱟᱛᱷ ᱵᱟᱹᱵᱩ ᱦᱚᱸ ᱱᱮᱣᱛᱟᱭ ᱧᱟᱢ ᱠᱮᱫᱟ᱾ ᱚᱸᱰᱮ ᱯᱚᱱᱰᱤᱛ ᱢᱩᱨᱢᱩ ᱫᱚ ᱛᱟᱦᱮᱱ ᱜᱮ ᱠᱟᱛᱷᱟ᱾ ᱚᱱᱟ ᱧᱮᱞᱛᱮ ᱧᱟᱯᱟᱢᱚᱜ ᱟᱸᱥ ᱫᱚ ᱯᱩᱨᱩᱱᱮᱱ ᱞᱮᱠᱟᱭ ᱟᱹᱭᱠᱟᱹᱣ ᱠᱮᱫᱟ᱾ ᱢᱤᱫᱩᱱ ᱫᱚ ᱛᱟᱦᱮᱸ ᱠᱟᱱᱟ 3 ᱫᱤᱱ ᱨᱮᱱᱟᱜ, 20/10/66 ᱠᱷᱚᱱ 22/10/66 ᱦᱟᱹᱵᱤᱡ᱾ ᱵᱮᱝᱜᱚᱞ ᱯᱚᱱᱚᱛ ᱠᱷᱚᱱ ᱪᱟᱞᱟᱜ ᱞᱟᱹᱜᱤᱫ ᱜᱟᱛᱮ ᱠᱚᱭ ᱯᱟᱱᱛᱮ ᱠᱮᱫ ᱠᱚᱣᱟ᱾ ᱚᱠᱚᱭ ᱦᱚᱸ ᱪᱟᱞᱟᱜ ᱵᱟᱝ ᱠᱚ ᱨᱮᱵᱮᱱ ᱞᱮᱱᱟ᱾ ᱠᱷᱟᱱ ᱮᱠᱞᱟ ᱜᱮᱭ ᱪᱟᱞᱟᱣ ᱮᱱᱟ᱾ ᱜᱟᱹᱨᱩᱢ ᱜᱟᱹᱨᱩᱢ ᱦᱚᱲ, ᱟᱹᱰᱤ ᱦᱚᱲ ᱥᱟᱞᱟᱜ ᱮ ᱧᱟᱯᱟᱢ ᱩᱯᱨᱩᱢ ᱮᱱᱟ, ᱟᱡ ᱨᱮᱱ ᱜᱩᱨᱩ ᱥᱟᱞᱟᱜ ᱦᱚᱸ᱾ ᱩᱱ ᱠᱷᱚᱱ ᱵᱳᱭᱫᱚ ᱵᱟᱹᱵᱩ ᱫᱚ ᱜᱩᱨᱩ ᱜᱚᱢᱠᱮᱭᱤᱡ ᱪᱮᱞᱟ ᱟᱨ ᱥᱮᱢᱞᱮᱫ ᱨᱮᱱ ᱢᱤᱫ ᱛᱤᱠᱷᱚᱲ ᱠᱟᱹᱢᱤᱭᱟᱹ ᱜᱮᱭ ᱦᱩᱭ ᱩᱛᱟᱹᱨ ᱮᱱᱟ᱾ ᱩᱱᱤ ᱫᱚ ᱦᱤᱠᱤᱢ ᱢᱩᱨᱢᱩ ᱟᱨ ᱜᱳᱯᱤᱱᱟᱛᱷ ᱦᱮᱢᱵᱨᱚᱢ ᱧᱩᱛᱩᱢᱟᱱ ᱵᱟᱨ ᱦᱚᱲ ᱟᱭᱟᱜ ᱠᱷᱚᱨᱪᱟ ᱛᱮ ᱨᱟᱭᱨᱚᱝᱯᱩᱨ ᱮ ᱵᱷᱮᱡᱟ ᱠᱮᱫ ᱠᱤᱱᱟ᱾ ᱩᱱ ᱫᱚ ᱩᱲᱤᱥᱥᱟ ᱨᱮ ᱚᱞᱪᱤᱠᱤ ᱨᱮᱭᱟᱜ ᱯᱟᱥᱱᱟᱣ ᱦᱩᱭ ᱟᱠᱟᱱ ᱨᱮᱦᱚᱸ ᱯᱚᱪᱷᱤᱢ ᱵᱟᱝᱞᱟ ᱨᱮᱫᱚ ᱵᱟᱝ ᱞᱮᱠᱟᱜᱮ᱾ ᱩᱱᱠᱩ ᱥᱮᱬᱟ ᱟᱹᱜᱩ ᱠᱮᱫᱟ ᱠᱚ᱾ ᱟᱫᱚ ᱟᱡ ᱥᱟᱞᱟᱜ ᱵᱳᱭᱫᱚᱱᱟᱛᱷ ᱥᱚᱨᱮᱱ, ᱠᱩᱥᱟᱹᱞ ᱵᱟᱥᱠᱮ ᱮᱢᱟᱱᱟᱜ ᱠᱩᱨᱩᱢᱩᱴᱩ ᱛᱮ ᱯᱚᱪᱷᱤᱢ ᱵᱟᱝᱞᱟ ᱥᱮᱢᱞᱮᱫ ᱦᱚᱸ ᱵᱮᱨᱮᱫ ᱮᱱᱟ᱾ ᱯᱚᱪᱷᱤᱢ ᱵᱟᱝᱞᱟ ᱨᱮᱱᱟᱜ ᱯᱳᱭᱞᱳ ᱪᱟᱸᱜᱟ ᱨᱮᱱᱟᱜ ᱵᱮᱱᱟᱣ ᱪᱟᱯᱲᱟ ᱦᱚᱸᱭ ᱵᱮᱱᱟᱣ ᱠᱮᱫᱟ᱾ ᱟᱨ ᱟᱡ ᱫᱚ ᱠᱷᱚᱲᱚᱜᱽᱯᱩᱨ ᱨᱮᱱ ᱚᱸᱰᱮ ᱜᱮᱭ ᱛᱟᱦᱮᱱ ᱠᱟᱱ ᱦᱚᱛᱮᱡ ᱛᱮ ᱠᱷᱚᱲᱚᱜᱽᱯᱩᱨ ᱪᱟᱸᱜᱟ ᱦᱚᱸᱭ ᱵᱮᱨᱮᱫ ᱠᱮᱫᱟ᱾ ᱱᱚᱝᱠᱟ ᱠᱟᱛᱮ ᱚᱞᱪᱤᱠᱤ ᱯᱟᱥᱱᱟᱣ ᱟᱨ ᱥᱮᱢᱞᱮᱫ ᱠᱟᱹᱢᱤ ᱞᱟᱦᱟ ᱤᱫᱤ ᱨᱮᱭ ᱞᱟᱴᱷᱟ ᱩᱛᱟᱹᱨ ᱮᱱᱟ᱾ ᱱᱚᱛᱮ ᱵᱳᱭᱫᱚ ᱵᱟᱹᱵᱩ ᱫᱚ ᱨᱟᱱᱟᱨᱟᱱᱤ ᱥᱩᱨ ᱥᱟᱢᱯᱩᱨ ᱟᱛᱳ ᱨᱮᱱ ᱥᱨᱤᱯᱚᱛᱤ ᱵᱟᱥᱠᱮ ᱦᱚᱯᱚᱱ ᱮᱨᱟ ᱥᱚᱨᱚᱥᱚᱛᱤ ᱥᱟᱞᱟᱜ 1966 ᱥᱟᱞ ᱨᱮᱜᱮᱭ ᱵᱟᱯᱞᱟ ᱞᱮᱱᱟ᱾ ᱩᱱᱠᱤᱱ ᱨᱮᱱ ᱫᱚ ᱯᱮᱭᱟ ᱦᱚᱯᱚᱱ, ᱩᱱᱠᱩ ᱫᱚ ᱱᱚᱜᱚᱞᱟᱞ, ᱡᱟᱦᱟᱸᱭ ᱫᱚ ᱧᱚᱜᱟ ᱠᱚ ᱢᱮᱛᱟᱭ ᱛᱟᱦᱮᱸᱫ, ᱥᱩᱯᱟᱹᱭ ᱟᱨ ᱨᱟᱹᱛᱩᱣᱟᱹᱲ᱾ ᱦᱩᱰᱤᱧ ᱦᱚᱯᱚᱱ ᱨᱟᱹᱛᱩᱣᱟᱹᱲ ᱫᱚ 2002 ᱥᱟᱞ ᱨᱮᱭ ᱵᱚᱸᱜᱟ ᱛᱟᱞᱟ ᱟᱠᱟᱱᱟ᱾ ᱦᱩᱰᱤᱧ ᱠᱚᱲᱟ ᱜᱮ ᱡᱟᱹᱥᱛᱤ ᱫᱚ ᱢᱤᱫᱩᱱ ᱴᱟᱺᱰᱤ, ᱯᱟᱛᱟ ᱴᱟᱺᱰᱤ ᱠᱚᱨᱮ ᱯᱩᱛᱷᱤ ᱫᱚᱠᱟᱱ ᱟᱨ ᱩᱫᱩᱜ ᱨᱮ ᱟᱡ ᱵᱟᱵᱟ ᱫᱚᱭ ᱜᱚᱲᱚᱣᱟᱭ ᱠᱟᱱ ᱛᱟᱦᱮᱸ ᱠᱟᱱᱟ᱾ ᱢᱟᱨᱟᱝ ᱟᱨ ᱛᱟᱞᱟ ᱠᱚᱲᱟ ᱫᱚ ᱠᱷᱚᱲᱚᱜᱽᱯᱩᱨ ᱨᱮᱞ ᱠᱟᱨᱠᱷᱟᱱᱟ ᱨᱮᱜᱮ ᱠᱤᱱ ᱪᱟᱹᱠᱨᱤ ᱠᱟᱱᱟ ᱟᱨ ᱚᱸᱰᱮ ᱜᱮ ᱚᱲᱟᱜ ᱫᱩᱣᱟᱹᱨ ᱠᱟᱛᱮ ᱢᱮᱱᱟᱜ ᱠᱤᱱᱟ᱾ 1968 ᱥᱟᱞ ᱠᱚᱨᱮ ᱠᱷᱚᱱ ᱜᱮ ᱵᱳᱭᱫᱚᱱᱟᱛᱷ ᱵᱟᱹᱵᱩ ᱫᱚ ᱚᱞ ᱵᱮᱞᱮ ᱡᱟᱹᱥᱛᱤ ᱤᱫᱤ ᱠᱮᱫᱟ᱾ ᱚᱞᱪᱤᱠᱤ ᱪᱷᱟᱰᱟ ᱮᱴᱟᱜ ᱪᱤᱠᱤ ᱛᱮᱱᱟᱜ ᱯᱩᱛᱷᱤ ᱯᱟᱛᱷᱟᱢ ᱠᱚᱦᱚᱸ ᱞᱮᱛᱟᱲ ᱜᱮᱭ ᱯᱟᱲᱦᱟᱣᱟ᱾ ᱥᱟᱜᱮᱱ ᱥᱟᱠᱟᱢ, ᱦᱚᱲ ᱥᱚᱢᱵᱟᱫ, ᱯᱚᱪᱷᱤᱢ ᱵᱟᱝᱞᱟ, ᱡᱩᱜᱽ ᱡᱟᱨᱯᱟ, ᱠᱤᱭᱟᱹ ᱥᱤᱸᱫᱩᱨ, ᱛᱮᱛᱨᱮ ᱮᱢᱟᱱ ᱯᱚᱛᱨᱤᱠᱟ ᱨᱮ ᱡᱟᱣᱜᱮ ᱚᱱᱚᱞ ᱟᱨ ᱚᱱᱚᱬᱦᱮ ᱩᱪᱷᱟᱹᱱᱚᱜ ᱛᱟᱭᱟ᱾ ᱵᱟᱝᱞᱟ ᱛᱮᱭᱟᱜ ᱵᱚᱨᱛᱚᱢᱟᱱ, ᱟᱱᱚᱱᱫᱚᱵᱟᱡᱟᱨ ᱯᱚᱛᱨᱤᱠᱟ, ᱥᱚᱝᱵᱟᱫ ᱯᱨᱚᱛᱤᱫᱤᱱ ᱟᱨ ᱦᱤᱱᱫᱤ ᱫᱚ ᱪᱚᱢᱚᱠᱛᱟ ᱟᱭᱱᱟ ᱞᱮᱠᱟᱱ ᱫᱤᱱᱟᱹᱢ ᱚᱰᱚᱠᱚᱜ ᱯᱚᱛᱨᱤᱠᱟ ᱠᱚᱨᱮ ᱦᱚᱸ ᱡᱟᱣᱜᱮᱭ ᱚᱞᱚᱜ ᱠᱟᱱ ᱛᱟᱦᱮᱸ ᱠᱟᱱᱟ᱾ ᱥᱟᱱᱛᱟᱲᱤ ᱪᱷᱟᱰᱟ ᱵᱟᱝᱞᱟ ᱟᱨ ᱦᱤᱱᱫᱤ ᱯᱟᱹᱨᱥᱤ ᱫᱚ ᱵᱷᱟᱹᱜᱤ ᱞᱮᱠᱟᱭ ᱵᱟᱰᱟᱭ ᱠᱟᱱ ᱛᱟᱦᱮᱸ ᱠᱟᱱᱟ᱾ ᱟᱭᱟᱜ ᱚᱲᱟᱜ ᱨᱮᱜᱮ ᱢᱤᱫ ᱯᱩᱛᱷᱤ ᱚᱲᱟᱜ ᱦᱚᱸᱭ ᱛᱮᱭᱟᱨ ᱞᱮᱫᱟ, ᱧᱩᱛᱩᱢ ᱫᱚ ᱚᱞ ᱵᱮᱞ ᱞᱟᱭᱵᱨᱮᱨᱤ᱾ ᱚᱸᱰᱮ 1000 ᱠᱷᱚᱱ ᱦᱚᱸ ᱡᱟᱹᱥᱛᱤ ᱥᱟᱱᱛᱟᱲᱤ ᱯᱩᱛᱷᱤ ᱡᱚᱜᱟᱣ ᱢᱮᱱᱟᱜᱼᱟ᱾ ᱟᱠᱚ ᱴᱚᱞᱟ ᱨᱮᱦᱚᱸ ᱜᱩᱨᱩ ᱜᱚᱢᱠᱮ ᱧᱩᱛᱩᱢ ᱛᱮ ᱢᱤᱫ ᱜᱟᱶᱛᱟ ᱠᱚ ᱵᱮᱨᱮᱫ ᱠᱮᱫᱟ᱾ ᱚᱱᱟ ᱨᱮᱭᱟᱜ ᱧᱩᱛᱩᱢ ᱫᱚ ᱨᱚᱜᱷᱩᱱᱟᱛᱷ ᱢᱩᱨᱢᱩ ᱩᱱᱩᱭᱦᱟᱹᱨ ᱠᱞᱟᱵᱽ ᱟᱨ ᱯᱟᱴᱷᱟᱜᱟᱨ᱾ ᱚᱸᱰᱮ ᱦᱚᱸ ᱞᱟᱭᱵᱨᱮᱨᱤ ᱢᱮᱱᱟᱜᱼᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱷᱟᱰᱟ ᱠᱟᱛᱮ ᱟᱭᱢᱟ ᱜᱟᱶᱛᱟ ᱥᱟᱞᱟᱜ ᱥᱮᱞᱮᱫ ᱠᱟᱛᱮ ᱥᱟᱶᱛᱟ ᱟᱨ ᱥᱟᱶᱦᱮᱫ ᱠᱟᱹᱢᱤ ᱨᱮ ᱥᱟᱨᱟ ᱜᱷᱟᱹᱲᱤ ᱜᱮ ᱩᱱᱤ ᱫᱚ ᱪᱷᱩᱴᱟᱹᱣ ᱜᱮᱭ ᱛᱟᱦᱮᱸ ᱠᱟᱱᱟ᱾ ᱚᱠᱟ ᱡᱚᱠᱷᱟᱱ ᱫᱚ ᱪᱷᱩᱴᱤ ᱠᱚᱦᱚᱸ ᱪᱟᱵᱟ ᱩᱛᱟᱹᱨᱚᱜ ᱛᱟᱭᱟ ᱟᱨ ᱪᱟᱸᱫᱚ ᱨᱮᱭᱟᱜ ᱢᱟᱹᱭᱱᱟᱹ ᱦᱚᱸ ᱵᱟᱭ ᱧᱟᱢᱟ᱾ ᱵᱳᱭᱫᱚᱱᱟᱛᱷ ᱵᱟᱹᱵᱩᱭ ᱥᱮᱞᱮᱫ ᱞᱮᱱ ᱟᱨ ᱮᱴᱟᱜ ᱜᱟᱶᱛᱟ ᱠᱚᱫᱚ ᱦᱩᱭᱩᱜ ᱠᱟᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, All India SC and ST Railway Employees Association, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱵᱷᱟᱨᱚᱛ ᱡᱟᱠᱟᱛ ᱢᱟᱹᱡᱷᱤ ᱢᱟᱰᱣᱟ, All India Tribal Booksellers and Publishers Forum, ᱮᱢᱟᱱ ᱮᱢᱟᱱ᱾ ᱱᱚᱣᱟ ᱠᱚᱨᱮ ᱟᱫᱚᱢ ᱴᱷᱮᱱ ᱫᱚ ᱮᱠᱡᱤᱠᱤᱭᱩᱴᱤᱵᱷ ᱵᱚᱰᱤ ᱨᱮ ᱟᱨ ᱵᱟᱝᱠᱷᱟᱱ ᱢᱮᱢᱵᱟᱨ ᱞᱮᱠᱟᱛᱮ ᱥᱮᱞᱮᱫ ᱠᱟᱛᱮ ᱟᱭᱢᱟ ᱠᱟᱹᱢᱤᱭ ᱠᱟᱹᱢᱤ ᱟᱠᱟᱫᱟ᱾ ᱚᱱᱟ ᱪᱷᱟᱰᱟ ᱢᱟᱨᱟᱝ ᱵᱩᱨᱩ ᱥᱮᱵᱟ ᱢᱟᱰᱣᱟ ᱧᱩᱛᱩᱢᱟᱱ ᱫᱷᱚᱨᱚᱢ ᱪᱟᱨᱪᱟ ᱜᱟᱶᱛᱟ ᱥᱟᱞᱟᱜ ᱦᱚᱸ ᱟᱭᱟᱜ ᱫᱚ ᱵᱮᱱᱟᱣ ᱟᱨ ᱪᱟᱞᱟᱣ ᱨᱮ ᱧᱩᱢ ᱧᱟᱢᱚᱜ ᱜᱚᱲᱚ ᱛᱟᱦᱮᱸ ᱠᱟᱱ ᱛᱟᱭᱟ᱾ ᱵᱳᱭᱫᱚᱱᱟᱛᱷ ᱵᱟᱹᱵᱩ ᱫᱚ ᱫᱩᱯᱩᱞᱟᱹᱲ ᱧᱩᱛᱩᱢ ᱛᱮ 1996 ᱥᱟᱞ ᱠᱷᱚᱱ ᱛᱩᱨᱩᱭ ᱪᱟᱸᱫᱚᱠᱤᱭᱟᱹ ᱯᱚᱛᱨᱤᱠᱟᱭ ᱩᱰᱩᱠᱮᱫ ᱛᱟᱦᱮᱸ ᱠᱟᱱᱟ᱾ 2002 ᱥᱟᱞ ᱦᱟᱹᱵᱤᱡ ᱮ ᱥᱟᱯᱲᱟᱣ ᱞᱮᱫᱟ᱾ ᱚᱱᱟ ᱛᱟᱭᱱᱚᱢ 2001 ᱥᱟᱞ ᱠᱷᱚᱱ ᱜᱮ ᱯᱟᱹᱨᱥᱤ ᱰᱚᱜᱚᱨ ᱧᱩᱛᱩᱢ ᱛᱮ ᱪᱟᱸᱫᱚᱠᱤᱭᱟᱹ ᱯᱚᱛᱨᱤᱠᱟᱭ ᱥᱟᱯᱲᱟᱣ ᱩᱰᱩᱠ ᱠᱮᱫᱟ᱾ ᱢᱮᱱᱠᱷᱟᱱ 2002 ᱥᱟᱞ ᱛᱟᱭᱚᱢ ᱠᱚᱨᱮ ᱠᱷᱚᱱ ᱜᱮ ᱚᱱᱟ ᱫᱚ ᱵᱚᱱᱫᱚᱭᱮᱱᱟ᱾ ᱩᱱᱤ ᱫᱚ ᱢᱚᱱᱮ ᱡᱤᱣᱤ ᱦᱩᱞᱟᱹᱥᱟ ᱧᱩᱛᱩᱢᱟᱱ ᱢᱤᱫ ᱯᱩᱛᱷᱤ ᱦᱚᱸᱭ ᱥᱟᱯᱲᱟᱣ ᱩᱰᱩᱠ ᱠᱮᱫᱟ᱾ ᱚᱱᱟ ᱫᱚ ᱚᱞ ᱯᱟᱲᱦᱟᱣ ᱨᱮ ᱡᱚᱣᱟᱣᱚᱜ ᱞᱮᱠᱟᱱ ᱟᱭᱢᱟ ᱚᱱᱚᱞ ᱠᱚ ᱟᱛᱮ ᱥᱟᱯᱲᱟᱣ ᱞᱮᱱᱟ᱾ ᱛᱚᱨᱡᱚᱢᱟ ᱠᱟᱹᱢᱤ ᱨᱮᱦᱚᱸ ᱵᱳᱭᱫᱚ ᱵᱟᱹᱵᱩ ᱫᱚᱭ ᱛᱤᱠᱷᱚᱲ ᱜᱮᱭᱟ᱾ ᱧᱩᱛᱩᱢᱟᱱ ᱵᱟᱝᱞᱟ ᱥᱟᱦᱤᱛᱭᱤᱠ ᱵᱤᱢᱚᱞ ᱠᱚᱨᱟᱜ ᱚᱥᱚᱢᱚᱭ ᱩᱯᱚᱱᱱᱟᱥ ᱨᱮᱭᱟᱜ ᱥᱟᱱᱛᱟᱲᱤ ᱛᱮᱭ ᱛᱚᱨᱡᱚᱢᱟ ᱟᱠᱟᱫᱟ᱾ ᱚᱱᱟ ᱫᱚ ᱥᱟᱱᱛᱟᱲᱤ ᱛᱮᱫᱚ ᱚᱵᱮᱲᱟ᱾ ᱱᱚᱣᱟ ᱯᱩᱛᱷᱤ ᱫᱚ ᱥᱟᱦᱤᱛᱭᱚ ᱮᱠᱟᱰᱮᱢᱤ ᱱᱤᱭᱩ ᱫᱤᱞᱞᱤ ᱜᱮᱭ ᱛᱚᱨᱡᱚᱢᱟᱭ ᱮᱢᱟᱫᱮ ᱛᱟᱦᱮᱸᱫ ᱟᱨᱮ ᱪᱷᱟᱯᱟᱣ ᱟᱠᱟᱫᱟ᱾ ᱵᱷᱟᱨᱚᱛ ᱡᱟᱜᱟᱨᱱᱟ ᱨᱮᱱ ᱞᱟᱹᱣᱲᱤᱭᱟᱹ ᱥᱟᱢᱤ ᱵᱤᱵᱮᱠᱟᱱᱚᱱᱫᱚ ᱫᱚ ᱟᱨ ᱢᱤᱫ ᱧᱩᱛᱩᱢᱟᱱ ᱚᱱᱩᱵᱟᱫ ᱠᱟᱹᱢᱤ ᱠᱟᱱ ᱛᱟᱭᱟ᱾ ᱚᱱᱟ ᱯᱩᱛᱷᱤ ᱫᱚ ᱨᱟᱢᱠᱨᱤᱥᱱᱚ ᱢᱤᱥᱚᱱ ᱜᱮᱭ ᱪᱷᱟᱯᱟᱣ ᱟᱠᱟᱫᱟ, ᱚᱱᱟ ᱫᱚ 2012 ᱥᱟᱞ ᱨᱮ᱾ ᱵᱳᱭᱫᱚᱱᱟᱛᱷ ᱵᱟᱹᱵᱩ ᱫᱚ ᱚᱱᱚᱞ ᱠᱚᱜᱮ ᱡᱟᱹᱥᱛᱤᱭ ᱚᱞᱟ᱾ ᱚᱱᱚᱞ ᱠᱚᱨᱮ ᱫᱚ ᱥᱚᱢᱟᱡᱽ ᱟᱨ ᱥᱟᱶᱦᱮᱫ ᱩᱛᱱᱟᱹᱣ ᱫᱤᱥ ᱦᱩᱫᱤᱥ ᱟᱨ ᱥᱟᱱᱛᱟᱲᱤ ᱟᱹᱨᱤᱪᱟᱹᱞᱤ ᱨᱮᱭᱟᱜ ᱜᱟᱵᱮ ᱛᱮᱫ ᱜᱮ ᱡᱟᱹᱥᱛᱤ ᱴᱷᱟᱶ ᱮ ᱧᱟᱢ ᱟᱠᱟᱫᱟ᱾ ᱩᱱᱤᱭᱟᱜ ᱚᱱᱚᱞ ᱯᱩᱛᱷᱤ ᱥᱟᱶᱛᱟ ᱟᱨ ᱥᱮᱪᱮᱫ ᱟᱦᱞᱟ 2008 ᱥᱟᱞ ᱨᱮ ᱪᱷᱟᱯᱟᱣ ᱟᱠᱟᱱᱟ᱾ ᱥᱟᱶᱛᱟᱞᱤ ᱞᱳᱠᱚ ᱥᱚᱝᱥᱠᱨᱤᱛᱤ ᱫᱚ 1963 ᱟᱨ ᱞᱳᱠᱟᱭᱚᱛᱚ ᱥᱚᱢᱟᱡᱽ ᱡᱤᱵᱚᱱᱮ ᱟᱹᱫᱤᱵᱟᱹᱥᱤ ᱫᱚ ᱵᱟᱝᱞᱟ ᱯᱟᱹᱨᱥᱤ ᱛᱮ 1996 ᱥᱟᱞ ᱨᱮ ᱪᱷᱟᱯᱟᱣ ᱟᱠᱟᱱᱟ᱾ ᱚᱞᱚᱜ ᱫᱩᱨᱟᱹᱝ ᱫᱚ ᱢᱤᱫ ᱯᱨᱟᱭᱢᱟᱨ ᱠᱟᱱᱟ, ᱚᱱᱟ ᱫᱚ 1977 ᱥᱟᱞ ᱨᱮ ᱪᱷᱟᱯᱟᱣ ᱟᱠᱟᱱᱟ ᱟᱨ ᱛᱟᱨᱟᱥ ᱚᱱᱚᱬᱦᱮ ᱯᱩᱛᱷᱤ ᱫᱚ 1992 ᱨᱮ ᱪᱷᱟᱯᱟᱣ ᱟᱠᱟᱱᱟ᱾ ᱢᱟᱱᱰᱤ ᱵᱟᱹᱵᱩ ᱫᱚ ᱟᱡ ᱛᱮᱜᱮᱭ ᱚᱞᱟ, ᱪᱷᱟᱯᱟ ᱚᱪᱚᱭᱟᱭ ᱟᱨ ᱯᱟᱛᱟ ᱴᱟᱺᱰᱤ, ᱢᱤᱫᱩᱱ ᱴᱟᱺᱰᱤ ᱟᱨ ᱦᱟᱱᱟ ᱱᱟᱣᱟ ᱥᱮᱱᱮᱞᱮᱫ ᱠᱚᱨᱮ ᱟᱡ ᱛᱮᱜᱮᱭ ᱤᱫᱤᱭᱟ ᱟᱨᱮ ᱟᱹᱠᱷᱨᱤᱧᱟ᱾ ᱚᱞ ᱨᱮᱭᱟᱜ ᱜᱟᱵᱮ ᱛᱮᱫ ᱫᱚ ᱯᱟᱲᱦᱟᱣ ᱠᱚ ᱟᱹᱰᱤ ᱴᱷᱤᱠ ᱟᱡ ᱜᱮᱭ ᱵᱩᱡᱷᱟᱹᱣ ᱟᱠᱚᱣᱟ᱾ ᱵᱳᱭᱫᱚᱱᱟᱛᱷ ᱵᱟᱹᱵᱩ ᱫᱚ ᱟᱭᱢᱟ ᱜᱟᱶᱛᱟ ᱥᱮᱡ ᱠᱷᱚᱱ ᱥᱤᱨᱯᱟᱹ ᱦᱚᱸᱭ ᱧᱟᱢ ᱟᱠᱟᱫᱟ᱾ ᱚᱱᱟ ᱠᱚ ᱢᱩᱫᱽᱨᱮ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱯᱷᱮᱞᱳᱥᱤᱯ 2004 ᱥᱟᱞ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ, ᱜᱩᱨᱩ ᱜᱚᱢᱠᱮ ᱥᱤᱨᱯᱟᱹ ᱫᱚ 2011 ᱨᱮ ᱮᱥᱮᱠᱟ ᱨᱟᱭᱨᱚᱝᱯᱩᱨ ᱠᱷᱚᱱ, ᱮᱣᱟᱨᱰ ᱚᱯᱷ ᱚᱱᱟᱨ ᱫᱚ ᱥᱟᱱᱛᱟᱲᱤ ᱨᱟᱭᱴᱟᱨᱥ ᱮᱥᱳᱥᱤᱭᱮᱥᱚᱱ ᱠᱷᱚᱱ 1998 ᱨᱮ, ᱯᱷᱟᱹᱜᱩᱱ ᱥᱚᱢᱢᱟᱱ ᱫᱚ 2017 ᱨᱮ ᱯᱷᱟᱹᱜᱩᱱ ᱠᱚᱢᱤᱴᱤ ᱵᱷᱩᱵᱚᱱᱮᱥᱚᱨ ᱠᱷᱚᱱ ᱟᱨ ᱟᱭᱢᱟ ᱜᱟᱶᱛᱟ ᱠᱷᱚᱱ ᱥᱟᱨᱦᱟᱣ ᱥᱤᱨᱯᱟᱹ ᱠᱚᱭ ᱧᱟᱢ ᱟᱠᱟᱫᱟ᱾ ᱚᱱᱟ ᱪᱷᱟᱰᱟ ᱵᱮᱥᱴ ᱣᱟᱨᱠᱟᱨ ᱴᱤᱪᱟᱨ ᱞᱮᱠᱟᱛᱮ 1997 ᱥᱟᱞ ᱨᱮ ᱢᱤᱱᱤᱥᱴᱨᱤ ᱚᱯᱷ ᱞᱮᱵᱟᱨ ᱚᱸᱰᱮ ᱠᱷᱚᱱ ᱦᱚᱸ ᱥᱤᱨᱯᱟᱹ ᱠᱚ ᱮᱢ ᱟᱠᱟᱫᱮᱭᱟ᱾ ᱢᱟᱱᱰᱤ ᱵᱟᱹᱵᱩ ᱫᱚᱭ ᱢᱮᱱᱮᱫ ᱛᱟᱦᱮᱸᱫ, ᱯᱟᱹᱨᱥᱤ, ᱥᱟᱶᱦᱮᱫ ᱟᱨ ᱪᱤᱠᱤ ᱩᱛᱱᱟᱹᱣ ᱫᱚ ᱡᱚᱲᱟᱣ ᱜᱮᱭᱟ ᱟᱨ ᱢᱤᱫ ᱜᱮᱭᱟ᱾ ᱢᱤᱫᱴᱮᱱ ᱪᱷᱟᱰᱟ ᱟᱨ ᱢᱤᱫᱴᱮᱱ ᱫᱚ ᱵᱟᱝ ᱦᱩᱭᱩᱜᱼᱟ᱾ ᱟᱡ ᱫᱚ ᱚᱱᱟ ᱫᱤᱥᱟᱹ ᱛᱮᱜᱮᱭ ᱠᱟᱹᱢᱤ ᱤᱫᱤ ᱟᱠᱟᱫᱟ᱾ ᱥᱟᱶᱦᱮᱫ ᱥᱮᱵᱟ ᱨᱮ ᱟᱞᱟᱭ ᱟᱠᱟᱱ ᱱᱩᱭ ᱵᱳᱭᱫᱚ ᱵᱟᱹᱵᱩ ᱫᱚ 24 ᱡᱩᱞᱟᱭ 2020 ᱦᱤᱞᱳᱜ ᱱᱚᱣᱟ ᱫᱷᱩᱲᱤ ᱫᱷᱟᱹᱨᱛᱤ ᱫᱚᱭ ᱵᱟᱹᱜᱤᱭᱟᱫᱟ᱾ ᱧᱩᱢ ᱩᱨᱩᱢ ᱚᱱᱚᱞᱤᱭᱟᱹ ᱵᱳᱭᱫᱚᱱᱟᱛᱷ ᱢᱟᱱᱰᱤ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱩᱯᱪᱟᱸᱫᱽ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱨᱟᱢ ᱠᱤᱥᱠᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱮᱨᱮᱧ ᱨᱩᱥᱤᱠᱟ ᱤᱛᱤ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱱᱤᱵᱷᱟ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱢᱩᱨᱢᱩ ᱟᱨ ᱯᱟᱱᱢᱩᱱᱤ ᱢᱩᱨᱢᱩ᱾ ᱞᱚᱠᱠᱷᱤᱢᱚᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱞᱚᱠᱠᱷᱤ ᱨᱟᱱᱤ ᱢᱩᱨᱢᱩ ᱟᱨ ᱯᱟᱱᱢᱩᱱᱤ ᱢᱩᱨᱢᱩ᱾